ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱯᱟᱲᱦᱟᱣᱟ ᱥᱮ ᱵᱚᱱ ᱧᱮᱞᱟ ᱥᱟᱱᱛᱟᱲᱤ ᱜᱟᱢᱟᱢ ᱥᱟᱶᱦᱮᱫ, ᱡᱟᱦᱟᱸ ᱫᱚ ᱦᱤᱱᱫᱤ ᱛᱮᱠᱚ ᱢᱮᱱ ᱮᱫᱟ ᱥᱟᱱᱛᱟᱲᱤ ᱩᱯᱚᱱᱱᱟᱥ ᱥᱟᱦᱤᱛᱛᱚ᱾ ᱛᱮᱦᱮᱧ ᱫᱚ ᱱᱚᱣᱟ ᱜᱮᱵᱚᱱ ᱯᱟᱲᱦᱟᱣᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱛᱮᱦᱮᱧ ᱫᱚᱵᱚᱱ ᱧᱮᱞᱟ ᱥᱟᱱᱛᱟᱲ ᱜᱟᱢᱟᱢ ᱥᱟᱶᱦᱮᱫ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱜᱟᱢᱟᱢ ᱥᱟᱶᱦᱮᱫ ᱛᱤᱥ ᱠᱷᱚᱱ ᱪᱷᱟᱯᱟ ᱟᱠᱟᱱᱟ ᱟᱨ ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱱᱤᱛᱚᱜ ᱫᱚᱵᱚᱱ ᱧᱮᱞ ᱞᱮᱜᱮ᱾ ᱯᱩᱭᱞᱩ ᱨᱮ ᱮᱢ ᱟᱠᱟᱱᱟ ᱦᱟᱲᱢᱟᱜ ᱵᱷᱤᱞᱮᱡᱽ, ᱡᱟᱦᱟᱸ ᱫᱚ 1935 ᱥᱟᱞᱮ ᱨᱮ ᱪᱷᱟᱯᱟ ᱟᱠᱟᱱᱟ᱾ ᱱᱚᱣᱟ ᱫᱚ ᱨᱚᱵᱟᱨᱴ ᱠᱟᱥᱴᱟᱨᱰ ᱥᱟᱦᱮᱵᱽ ᱛᱟᱹᱠᱤᱱ ᱚᱞ ᱟᱠᱟᱫᱟ᱾ ᱦᱟᱲᱢᱟᱜ ᱵᱷᱤᱞᱮᱡᱽ, ᱡᱟᱦᱟᱸ ᱫᱚ ᱯᱩᱭᱞᱩ ᱨᱮ ᱮᱢ ᱟᱠᱟᱱᱟ ᱦᱟᱲᱢᱟᱜ ᱵᱷᱤᱞᱮᱡᱽ, ᱡᱟᱦᱟᱸ ᱫᱚ 1935 ᱥᱟᱞᱮ ᱨᱮ ᱪᱷᱟᱯᱟ ᱟᱠᱟᱱᱟ᱾ ᱟᱨ ᱱᱚᱣᱟ ᱫᱚ ᱨᱚᱵᱟᱨᱴ ᱠᱟᱥᱴᱟᱨᱰ ᱥᱟᱦᱮᱵᱽ ᱛᱮᱜᱮ ᱠᱤᱱ ᱚᱞ ᱟᱠᱟᱫᱟ᱾ ᱤᱱᱟᱹ ᱛᱟᱭᱚᱢ ᱱᱚᱣᱟ ᱦᱟᱲᱢᱟᱜ ᱵᱷᱤᱞᱮᱡᱽ ᱜᱮ ᱦᱟᱲᱢᱟᱜ ᱟᱹᱛᱩ 1946 ᱥᱟᱞᱮ ᱨᱮ ᱪᱷᱟᱯᱟ ᱟᱠᱟᱱᱟ ᱟᱨ ᱨᱚᱵᱤᱱ ᱨᱩᱥᱮᱱ ᱠᱤᱥᱠᱩ ᱨᱟᱯᱟᱡᱽ ᱱᱚᱣᱟ ᱫᱚᱠᱤᱱ ᱛᱚᱨᱡᱚᱢᱟ ᱟᱠᱟᱫᱼᱟ᱾ ᱡᱟᱦᱟᱸ ᱦᱟᱲᱢᱟᱜ ᱵᱷᱤᱞᱮᱡᱽ 1935 ᱥᱟᱞᱮ ᱨᱮ ᱪᱷᱟᱯᱟ ᱞᱮᱱᱟ, ᱚᱱᱟᱜᱮ ᱠᱟᱥᱴᱟᱨᱰ ᱥᱟᱦᱮᱵᱽ ᱛᱟᱹᱠᱤᱱ ᱠᱤᱱ ᱚᱞ ᱞᱮᱫ ᱛᱟᱦᱮᱸᱫ, ᱚᱱᱟᱜᱮ ᱦᱟᱲᱢᱟᱜ ᱟᱹᱛᱩ ᱧᱩᱛᱩᱢ ᱛᱮ 1946 ᱥᱟᱞᱮ ᱨᱮ ᱨᱚᱵᱤᱱ ᱨᱩᱥᱮᱱ ᱠᱤᱥᱠᱩ ᱨᱟᱯᱟᱡᱽ, ᱢᱮᱱᱫᱚ ᱟᱨ ᱟᱨ ᱠᱤᱥᱠᱩ ᱨᱟᱯᱟᱡᱽ ᱛᱟᱹᱠᱤᱱ ᱛᱚᱨᱡᱚᱢᱟ ᱟᱠᱟᱫᱼᱟ᱾ ᱤᱱᱟᱹ ᱛᱟᱭᱚᱢ ᱢᱳᱦᱤᱱᱤ ᱪᱮᱪᱮᱫ ᱫᱟᱹᱭ 1952 ᱥᱟᱞᱮ ᱨᱮ ᱪᱷᱟᱯᱟ ᱞᱮᱱᱟ ᱟᱨ ᱱᱚᱣᱟ ᱫᱚ ᱱᱩᱱᱠᱩ ᱥᱚᱨᱮᱱ ᱜᱚᱢᱠᱮ ᱛᱮᱜᱮ ᱠᱤᱱ ᱚᱞ ᱞᱮᱫ ᱛᱟᱦᱮᱸᱫ᱾ ᱤᱱᱟᱹ ᱛᱟᱭᱚᱢ ᱵᱟᱦᱟ ᱰᱷᱟᱹᱞᱩᱣᱟᱹᱜ, ᱵᱟᱦᱟ ᱰᱷᱟᱹᱞᱩᱣᱟᱹᱜ ᱜᱟᱢᱟᱢ ᱫᱚ 1969 ᱥᱟᱞᱮ ᱨᱮ ᱪᱷᱟᱯᱟ ᱞᱮᱱᱟ ᱟᱨ ᱱᱚᱣᱟ ᱫᱚ ᱢᱟᱥᱴᱟᱨ ᱠᱮ ᱠᱤᱥᱠᱩ ᱛᱟᱹᱠᱤᱱ ᱠᱤᱱ ᱛᱚᱨᱡᱚᱢᱟ ᱟᱠᱟᱫᱼᱟ᱾ ᱱᱚᱣᱟ ᱦᱚᱸ ᱛᱚᱨᱡᱚᱢᱟ ᱢᱮᱱᱫᱚ ᱴᱨᱟᱱᱥᱞᱮᱴ ᱟᱠᱟᱫᱼᱟ ᱠᱤᱱ᱾ ᱵᱟᱦᱟ ᱰᱷᱟᱹᱞᱩᱣᱟᱹᱜ ᱱᱚᱣᱟ ᱫᱚ ᱢᱤᱫᱴᱤᱡ ᱤᱝᱞᱤᱥ ᱜᱟᱢᱟᱢ ᱜᱮ ᱛᱟᱦᱮᱸ ᱞᱮᱱᱟ, ᱤᱝᱞᱤᱥ ᱱᱚᱵᱮᱞ ᱜᱮ᱾ ᱚᱱᱟᱜᱮ ᱵᱟᱦᱟ ᱰᱷᱟᱹᱞᱩᱣᱟᱹᱜ ᱠᱤᱱ ᱧᱩᱛᱩᱢ ᱟᱠᱟᱫᱼᱟ ᱟᱨ 1969 ᱥᱟᱞᱮ ᱨᱮ ᱱᱚᱣᱟ ᱫᱚ ᱩᱰᱩᱠ ᱞᱮᱱ ᱛᱟᱦᱮᱸᱱ, ᱢᱮᱱᱫᱚ ᱯᱟᱨᱥᱟᱞ ᱞᱮᱫ ᱛᱟᱦᱮᱸᱱ ᱠᱤᱱ ᱟᱨ ᱢᱟᱥᱴᱟᱨ ᱠᱮ ᱠᱤᱥᱠᱩ ᱜᱚᱢᱠᱮ ᱛᱟᱹᱠᱤᱱ ᱠᱤᱱ ᱯᱟᱨᱥᱟᱞ ᱞᱮᱫ ᱛᱟᱦᱮᱸᱱ᱾ ᱢᱤᱫᱴᱤᱡ ᱠᱩᱲᱤᱧ ᱫᱩᱞᱟᱹᱲ ᱠᱮᱫᱮᱭᱟ, ᱱᱚᱣᱟ ᱫᱚ 1969 ᱥᱟᱞᱮ ᱨᱮᱜᱮ ᱱᱚᱣᱟ ᱫᱚ ᱜᱳᱨᱟᱪᱟᱸᱫᱽ ᱴᱩᱰᱩ ᱜᱚᱢᱠᱮ ᱛᱟᱹᱠᱤᱱ ᱠᱤᱱ ᱚᱞ ᱟᱠᱟᱫᱟ᱾ ᱢᱟᱴᱷᱟ ᱥᱩᱲᱟᱹ, ᱱᱚᱣᱟ ᱦᱚᱸ ᱜᱟᱢᱟᱢ ᱠᱟᱱᱟ᱾ ᱛᱤᱥ ᱪᱷᱟᱯᱟ ᱟᱠᱟᱱᱟ ᱚᱱᱟ ᱫᱚ ᱵᱟᱝ ᱵᱟᱰᱟᱭ ᱠᱟᱱᱟ᱾ ᱱᱟᱨᱟᱭᱚᱬ ᱥᱚᱨᱮᱱ ᱛᱚᱲᱮ ᱥᱩᱛᱟᱹᱢ ᱛᱮᱜᱮ ᱠᱤᱱ ᱚᱞ ᱟᱠᱟᱫᱟ᱾ ᱵᱷᱟᱨᱚᱱᱰᱚ 1973 ᱥᱟᱞᱮ ᱨᱮ ᱪᱷᱟᱯᱟ ᱟᱠᱟᱱᱟ᱾ ᱱᱚᱣᱟ ᱫᱚ ᱰᱚᱠᱴᱚᱨ ᱥᱤ ᱢᱩᱨᱢᱩ ᱛᱟᱹᱠᱤᱱ ᱚᱞ ᱟᱠᱟᱫᱟ᱾ ᱤᱱᱟᱹ ᱛᱟᱭᱚᱢ ᱢᱟᱹᱱᱩᱢᱚᱛᱤ, ᱡᱟᱦᱟᱸ 1977 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱪᱚᱱᱫᱨᱚ ᱢᱳᱦᱚᱱ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱫᱷᱚᱨᱚᱢ ᱟᱠᱷᱲᱟ, ᱡᱟᱦᱟᱸ ᱫᱚ 1979 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱯᱟᱹᱨᱟᱹᱣ ᱢᱩᱨᱢᱩ ᱛᱟᱹᱠᱤᱱ ᱚᱞ ᱟᱠᱟᱫᱟ᱾ ᱟᱹᱛᱩ ᱚᱲᱟᱜ, ᱟᱹᱛᱩ ᱚᱲᱟᱜ, ᱡᱟᱦᱟᱸ ᱫᱚ 1982 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱰᱚᱢᱟᱱ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱦᱤᱫᱤᱡ, ᱡᱟᱦᱟᱸ ᱫᱚ 1992 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱢᱟᱹᱡᱷᱤᱨᱟᱢ ᱥᱚᱨᱮᱱ ᱜᱚᱢᱠᱮ ᱛᱟᱹᱠᱤᱱ ᱚᱞ ᱟᱠᱟᱫᱟ᱾ ᱛᱚᱯᱟᱜ ᱛᱚᱱᱚᱞ, ᱡᱟᱦᱟᱸ ᱫᱚ 1985 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱠᱨᱤᱥᱱᱚ ᱪᱚᱱᱫᱨᱚ ᱦᱮᱢᱵᱨᱚᱢ ᱜᱚᱢᱠᱮ ᱛᱟᱹᱠᱤᱱ ᱚᱞ ᱟᱠᱟᱫᱟ᱾ ᱩᱭᱦᱟᱹᱨ ᱦᱚᱢᱚᱨ, ᱡᱟᱦᱟᱸ ᱫᱚ 1987 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱯᱟᱹᱨᱟᱹᱣ ᱢᱩᱨᱢᱩ ᱜᱚᱢᱠᱮ ᱛᱟᱹᱠᱤᱱ ᱚᱞ ᱟᱠᱟᱫᱟ᱾ ᱵᱟᱦᱟ ᱠᱩᱸᱣᱟᱨ, ᱡᱟᱦᱟᱸ ᱫᱚ 1989 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱥᱟᱹᱞᱠᱷᱩ ᱢᱩᱨᱢᱩ ᱛᱟᱹᱠᱤᱱ ᱚᱞ ᱟᱠᱟᱫᱟ᱾ ᱥᱚᱵᱷᱟᱣᱟᱜ ᱠᱩᱠᱢᱩ, ᱡᱟᱦᱟᱸ ᱫᱚ 1990 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱵᱟᱫᱚᱞ ᱦᱮᱢᱵᱨᱚᱢ ᱜᱚᱢᱠᱮ ᱛᱟᱹᱠᱤᱱ ᱚᱞ ᱟᱠᱟᱫᱟ᱾ ᱵᱟᱹᱨᱩ ᱵᱮᱰᱟ, ᱡᱟᱦᱟᱸ ᱫᱚ ᱵᱟᱹᱨᱩ ᱵᱮᱰᱟ ᱜᱟᱢᱟᱢ, ᱡᱟᱦᱟᱸ ᱫᱚ 1990 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱵᱷᱟᱜᱽᱵᱚᱛ ᱢᱩᱨᱢᱩ ᱴᱷᱟᱹᱠᱩᱨ ᱜᱚᱢᱠᱮ ᱛᱟᱹᱠᱤᱱ ᱚᱞ ᱟᱠᱟᱫᱟ᱾ ᱥᱟᱱᱛᱟᱲ ᱯᱟᱨᱜᱟᱱᱟ ᱨᱮᱱ ᱦᱚᱯᱚᱱ ᱮᱨᱟ, ᱱᱚᱣᱟ ᱦᱚᱸ 1990 ᱥᱟᱞᱮ ᱨᱮ ᱪᱷᱟᱯᱟ ᱟᱠᱟᱱᱟ ᱟᱨ ᱫᱤᱭᱮᱱᱫᱩ ᱴᱩᱰᱩ ᱛᱟᱹᱠᱤᱱ ᱚᱞ ᱟᱠᱟᱫᱟ᱾ ᱛᱩᱯᱩᱱ ᱜᱷᱟᱴ, ᱡᱟᱦᱟᱸ ᱫᱚ 1991 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱵᱷᱳᱞᱟᱱᱟᱛᱷ ᱠᱤᱥᱠᱩ ᱛᱟᱹᱠᱤᱱ ᱚᱞ ᱟᱠᱟᱫᱟ᱾ ᱡᱤᱣᱤ ᱡᱤᱭᱟᱹᱲ ᱡᱷᱟᱨᱱᱟ, ᱡᱟᱦᱟᱸ ᱫᱚ 1992 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱵᱟᱫᱚᱞ ᱦᱮᱢᱵᱨᱚᱢ ᱜᱚᱢᱠᱮ ᱛᱟᱹᱠᱤᱱ ᱚᱞ ᱟᱠᱟᱫᱟ᱾ ᱢᱟᱭᱟ ᱡᱷᱟᱹᱞᱤ, ᱡᱟᱦᱟᱸ ᱫᱚ 1993, ᱢᱟᱭᱟ ᱡᱷᱟᱹᱞᱤ 1993 ᱥᱟᱞᱮ ᱨᱮ ᱯᱟᱨᱥᱟᱞ ᱟᱠᱟᱱᱟ, ᱱᱚᱣᱟ ᱫᱚ ᱨᱟᱭᱥᱮᱱ ᱵᱟᱥᱠᱮ ᱛᱟᱹᱠᱤᱱ ᱚᱞ ᱟᱠᱟᱫᱟ᱾ ᱚᱡᱚᱭ ᱜᱟᱰᱟ ᱰᱷᱤᱯ ᱨᱮ, ᱱᱚᱣᱟ ᱫᱚ ᱯᱟᱨᱥᱟᱞ ᱟᱠᱟᱱᱟ 1994 ᱥᱟᱞᱮ ᱨᱮ ᱟᱨ ᱱᱚᱣᱟ ᱫᱚ ᱱᱟᱛᱷᱟᱞᱤᱭᱟᱱ ᱢᱩᱨᱢᱩ ᱜᱚᱢᱠᱮ ᱛᱟᱹᱠᱤᱱ ᱚᱞ ᱟᱠᱟᱫᱟ᱾ ᱫᱩᱞᱟᱹᱲ ᱫᱟᱨᱦᱟ, ᱡᱟᱦᱟᱸ ᱫᱚ 1995 ᱥᱟᱞᱮ ᱨᱮ ᱯᱟᱨᱥᱟᱞ ᱟᱠᱟᱱᱟ, ᱱᱚᱣᱟ ᱫᱚ ᱢᱳᱦᱚᱱ ᱪᱚᱸᱫᱽᱨᱚ ᱵᱟᱥᱠᱮ ᱛᱟᱹᱠᱤᱱ ᱚᱞ ᱟᱠᱟᱫᱟ᱾ ᱣᱟᱨᱤᱥ, ᱡᱟᱦᱟᱸ ᱫᱚ 1997 ᱥᱟᱞᱮ ᱨᱮ ᱯᱟᱨᱥᱟᱞ ᱞᱮᱱᱟ, ᱱᱚᱣᱟ ᱫᱚ ᱚᱱᱤᱞ ᱛᱤᱢᱚᱛᱤ ᱜᱚᱢᱠᱮ ᱛᱟᱹᱠᱤᱱ ᱚᱞ ᱟᱠᱟᱫᱟ᱾ ᱦᱚᱨᱟᱥᱤ ᱨᱮ ᱛᱤᱥᱮᱢ ᱥᱤᱸᱫᱩᱨ, ᱱᱚᱣᱟ ᱫᱚ 1998 ᱥᱟᱞᱮ ᱨᱮ ᱯᱟᱨᱥᱟᱞ ᱟᱠᱟᱱᱟ ᱟᱨ ᱵᱩᱫᱷᱨᱟᱢ ᱴᱩᱰᱩ ᱜᱚᱢᱠᱮ ᱛᱟᱹᱠᱤᱱ ᱚᱞ ᱟᱠᱟᱫᱟ᱾ ᱦᱟᱭ ᱨᱮ ᱪᱟᱸᱫᱚ ᱞᱤᱠᱷᱚᱱ, ᱱᱚᱣᱟ ᱫᱚ 2002 ᱥᱟᱞᱮ ᱨᱮ ᱪᱷᱟᱯᱟ ᱟᱠᱟᱱᱟ ᱟᱨ ᱵᱤᱥᱥᱚᱱᱟᱛᱷ ᱴᱩᱰᱩ ᱜᱚᱢᱠᱮ ᱛᱟᱹᱠᱤᱱ ᱚᱞ ᱟᱠᱟᱫᱟ᱾ ᱜᱷᱟᱹᱨᱫᱤ ᱡᱟᱶᱟᱭ, ᱡᱟᱦᱟᱸ ᱫᱚ 2002 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱪᱚᱱᱫᱨᱚ ᱢᱳᱦᱚᱱ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱨᱚᱛᱚᱱ, ᱡᱟᱦᱟᱸ ᱫᱚ 2002 ᱥᱟᱞᱮ ᱨᱮ ᱪᱷᱟᱯᱟ ᱟᱠᱟᱱᱟ ᱟᱨ ᱥᱚᱢᱟᱭ ᱠᱤᱥᱠᱩ ᱜᱚᱢᱠᱮ ᱛᱟᱹᱠᱤᱱ ᱚᱞ ᱟᱠᱟᱫᱟ᱾ ᱥᱟᱹᱨᱤ ᱫᱩᱞᱟᱹᱲ, ᱡᱟᱦᱟᱸ ᱫᱚ 2003 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱥᱚᱵᱷᱚᱱᱟᱛᱷ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱦᱟᱹᱥᱩᱨ ᱵᱮᱲᱟ, ᱡᱟᱦᱟᱸ ᱫᱚ 2004 ᱥᱟᱞᱮ ᱨᱮ ᱪᱷᱟᱯᱟ ᱟᱠᱟᱱᱟ, ᱱᱚᱣᱟ ᱫᱚ ᱢᱚᱝᱜᱚᱞ ᱢᱟᱹᱡᱷᱤ ᱜᱚᱢᱠᱮ ᱛᱟᱹᱠᱤᱱ ᱚᱞ ᱟᱠᱟᱫᱟ᱾ ᱠᱩᱲᱦᱟᱹ ᱧᱩᱛᱟᱹᱛ ᱨᱮ ᱤᱯᱤᱞ ᱟᱞᱦᱟ, ᱱᱚᱣᱟ ᱫᱚ 2007 ᱨᱮ ᱪᱷᱟᱯᱟ ᱟᱠᱟᱱᱟ, ᱱᱚᱣᱟ ᱫᱚ ᱞᱚᱠᱷᱢᱤ ᱱᱟᱨᱟᱭᱚᱬ ᱦᱟᱸᱥᱫᱟ ᱜᱚᱢᱠᱮ ᱛᱟᱹᱠᱤᱱ ᱚᱞ ᱟᱠᱟᱫᱟ᱾ ᱢᱚᱞᱚᱝ ᱚᱱᱚᱞ, ᱡᱟᱦᱟᱸ ᱫᱚ 2008 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱢᱚᱝᱜᱚᱞ ᱢᱟᱹᱡᱷᱤ ᱜᱚᱢᱠᱮ ᱛᱟᱹᱠᱤᱱ ᱚᱞ ᱟᱠᱟᱫᱟ᱾ ᱱᱟᱢᱟᱞᱤᱭᱟᱹ, ᱡᱟᱦᱟᱸ ᱫᱚ 2008 ᱥᱟᱞᱮ ᱨᱮ ᱪᱷᱟᱯᱟ ᱟᱠᱟᱱᱟ ᱟᱨ ᱱᱚᱣᱟ ᱫᱚ ᱥᱚᱢᱟᱭ ᱠᱤᱥᱠᱩ ᱜᱚᱢᱠᱮ ᱛᱟᱹᱠᱤᱱ ᱚᱞ ᱟᱠᱟᱫᱟ᱾ ᱱᱚᱜᱼᱚᱭ ᱵᱚᱱ ᱧᱮᱞ ᱠᱮᱫ ᱜᱮᱭᱟ ᱛᱮᱦᱮᱧᱟᱜ ᱜᱟᱢᱟᱢ ᱯᱚᱛᱚᱵ ᱠᱚ ᱛᱤᱥ ᱪᱷᱟᱯᱟ ᱟᱠᱟᱱᱟ ᱟᱨ ᱚᱠᱚᱭ ᱜᱚᱢᱠᱮ ᱠᱚᱠᱚ ᱚᱞ ᱠᱮᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱟᱦᱟᱸᱭ ᱠᱚ ᱯᱩᱭᱞᱩ ᱫᱷᱟᱣ ᱵᱚᱱ ᱧᱮᱞᱮᱜᱼᱟ ᱱᱚᱣᱟ ᱪᱮᱱᱮᱞ, ᱩᱱᱠᱩ ᱠᱚᱴᱷᱮᱱ ᱟᱨᱫᱟᱥ ᱱᱚᱣᱟ ᱪᱮᱱᱮᱞ ᱵᱚ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱫᱚᱲᱦᱟ ᱤᱧ ᱯᱟᱦᱴᱟ ᱥᱮᱫ ᱠᱷᱚᱱ ᱢᱩᱪᱟᱹᱫ ᱨᱮ ᱜᱚᱰ ᱟᱨ ᱡᱚᱦᱟᱨ᱾